Welcome to my new vlog ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱛᱮᱦᱮᱧ ᱢᱟ ᱱᱟᱦᱟᱜ ᱠᱩᱢᱤᱨ ᱫᱟ ᱵᱚᱞ ᱮᱱᱮᱡ ᱧᱮᱞ ᱵᱚᱱ ᱪᱟᱞᱟᱜ ᱠᱟᱱᱟ᱾ ᱜᱟᱹᱰᱤ ᱨᱮᱭᱟᱜ ᱟᱹᱨᱥᱤ ᱫᱚᱵᱚᱱ ᱚᱪᱚᱜ ᱟᱠᱟᱫ, ᱫᱚᱲᱚ ᱫᱷᱟᱨᱟ ᱵᱩᱡᱷᱟᱹᱜ ᱠᱟᱱᱟ ᱞᱟᱜᱟ ᱡᱚᱝ᱾ ᱟᱨ ᱜᱟᱹᱰᱤ ᱨᱮᱭᱟᱜ ᱟᱹᱨᱥᱤ ᱚᱪᱚᱜ ᱮᱱ ᱯᱚᱨᱮ ᱱᱟᱯᱟᱭ ᱵᱩᱡᱷᱟᱹᱜ ᱠᱟᱱᱟ᱾ ᱟᱨ ᱫᱮᱞᱟ, ᱟᱞᱮ ᱟᱹᱛᱩ ᱨᱮ ᱱᱟᱦᱟᱜ ᱠᱚ ᱪᱟᱞᱟᱜ ᱠᱟᱱᱟ, ᱟᱫᱚ ᱵᱚᱱ ᱪᱟᱞᱟᱣ ᱤᱫᱤ ᱞᱮᱱ ᱜᱮ ᱵᱟᱹᱭ ᱵᱟᱹᱭ ᱛᱮ, ᱟᱨ ᱥᱮᱴᱮᱨ ᱠᱟᱛᱮ ᱱᱟᱦᱟᱜ ᱵᱷᱤᱰᱤᱭᱳ ᱵᱚᱱ ᱵᱮᱱᱟᱣᱟ᱾ ᱦᱮᱸ ᱪᱮ, ᱱᱚᱝᱠᱟ ᱛᱤᱧ ᱪᱟᱞᱟᱣ ᱦᱩᱭᱩᱜᱼᱟ᱾ ᱵᱚᱱ ᱥᱮᱴᱮᱨ ᱮᱱᱟ ᱠᱩᱢᱤᱨ ᱫᱟ ᱵᱚᱞ ᱮᱱᱮᱡ, ᱦᱮᱸ ᱪᱮ᱾ ᱟᱨ ᱞᱟᱹᱴᱩ ᱜᱮ ᱵᱩᱡᱷᱟᱹᱜ ᱠᱟᱱᱟ, ᱞᱟᱹᱴᱩ ᱴᱩᱨᱱᱟᱢᱮᱱᱴ ᱞᱮᱠᱟ ᱜᱮ, ᱡᱟᱦᱟᱸ ᱥᱟᱡᱟᱣ ᱟᱠᱟᱫ ᱠᱚ ᱦᱚᱲ ᱠᱚ ᱯᱩᱨᱟᱹ ᱠᱚ ᱵᱷᱤᱲ ᱫᱚᱠᱚ ᱵᱷᱤᱲ ᱠᱟᱱᱟ᱾ ᱟᱨ ᱥᱮᱴᱮᱨ ᱦᱩᱭ ᱜᱚᱫ ᱟᱠᱟᱱᱟ ᱱᱟᱦᱟᱜ ᱛᱟᱵᱚᱱ, ᱟᱨ ᱵᱷᱤᱰᱤᱭᱳ ᱨᱮᱜᱮ ᱮᱱᱡᱚᱭ ᱯᱮ, ᱦᱮᱸ ᱪᱮ᱾ ᱚᱱᱠᱟ ᱵᱚᱱ ᱵᱮᱱᱟᱣ ᱵᱟᱲᱟᱭᱮᱫᱼᱟ᱾ ᱟᱨ ᱚᱱᱛᱮ ᱟᱞᱮᱨᱮᱱ ᱯᱟᱨᱴᱤ ᱠᱚ ᱮᱱᱮᱡ ᱠᱟᱱᱟ ᱱᱟᱦᱟᱜ, ᱟᱞᱮ ᱟᱹᱛᱩ ᱨᱮᱱ᱾ ᱟᱨ ᱛᱤᱱᱨᱮ ᱮᱱᱮᱡ ᱠᱟᱱᱟ ᱠᱚ ᱪᱮ ᱠᱚ ᱦᱟᱨᱟᱭᱮᱱᱟ ᱵᱟᱹᱞᱤᱧ ᱵᱟᱰᱟᱭᱟ, ᱱᱤᱛᱚᱜ ᱜᱮ ᱥᱮᱴᱮᱨ ᱦᱩᱭᱱᱟ ᱪᱮ᱾ ᱫᱚᱠᱟᱱ ᱠᱚ ᱱᱚᱝᱠᱟ ᱵᱟᱹᱭᱥᱟᱹᱣ ᱵᱟᱲᱟ ᱜᱚᱫ ᱟᱠᱟᱱᱟ᱾ ᱟᱹᱰᱤ ᱠᱚᱰᱟ ᱠᱟᱱᱟ ᱯᱟᱞᱮᱱ᱾ ᱨᱚᱲ ᱞᱟᱸᱫᱟ᱾ ᱜᱩᱴᱠᱟ ᱠᱷᱟᱭ ᱵᱟ, ᱨᱚ, ᱨᱚ, ᱨᱚ᱾ ᱚᱱᱛᱮ ᱞᱟᱝ ᱫᱟᱬᱟ ᱧᱚᱜ ᱞᱮᱜᱮ᱾ ᱮᱢᱟ ᱜᱟᱱ ᱦᱟᱞᱟᱝ ᱞᱟᱝ ᱫᱩᱲᱩᱵ ᱛᱷᱤᱨ ᱟᱛᱮ ᱞᱟᱝ ᱧᱮᱞ ᱠᱚᱣᱟ᱾ ᱟᱨ ᱠᱚ ᱵᱷᱤᱲᱚᱜᱼᱟ ᱫᱷᱤᱱᱟᱹᱝ ᱛᱮᱢᱟ᱾ ᱧᱮᱞᱮᱫᱼᱟ ᱯᱮ ᱪᱮ ᱜᱟᱹᱰᱤ ᱢᱚᱴᱚᱨ᱾ ᱵᱟᱲᱮᱰᱤ ᱯᱮᱱᱟᱞᱴᱤ ᱠᱤᱠ ᱠᱚ ᱪᱮ ᱱᱩᱠᱩ ᱯᱮᱱᱟᱞᱴᱤ᱾ ଆପଣଙ୍କ ପ୍ଲେୟାରକୁ ନେଇ ଆମ ଏଇ ମେଡିକାଲ ଟିମ୍କୁ ନେଇ ଆସନ୍ତୁ। ᱛᱚᱵᱮ ᱟᱸᱡᱚᱢᱮᱫ ᱠᱟᱱᱟ, ᱛᱚᱵᱮ ᱱᱤᱛᱚᱜ ᱟᱸᱡᱚᱢᱮᱫ ᱠᱟᱱᱟ᱾ ᱠᱟᱹᱡ ᱟᱞᱮᱭᱟᱜ ᱥᱚᱢᱚᱭ ᱠᱚ ᱫᱚ ᱵᱚᱱ ᱛᱟᱦᱮᱸ ᱠᱷᱟᱱ ᱟᱹᱰᱤ ᱱᱟᱯᱟᱭᱚᱜᱼᱟ᱾ ᱪᱮᱫᱟᱜ ᱥᱮ ᱡᱚᱛᱚ ᱦᱚᱲ ᱵᱟᱠᱷᱨᱟ ᱜᱮ ᱩᱱᱤ ᱚᱨ ᱥᱟᱦᱟ ᱚᱰᱚᱠ ᱠᱮᱫᱮᱭᱟ᱾ ᱛᱟᱨᱮᱱ ᱨᱮ ᱥᱟᱵ ᱠᱟᱛᱮ ᱚᱨ ᱚᱰᱚᱠ ᱠᱷᱟᱱ ᱫᱚ ᱩᱱᱤ ᱵᱟᱰᱚᱨ ᱨᱮ ᱮᱢᱟ᱾ ᱫᱩᱭᱴᱟ ᱜᱳᱞ ᱠᱷᱟᱭ ᱜᱮᱞ᱾ ᱦᱮᱸ᱾ ᱟᱫᱚ ᱮᱱᱮᱡ ᱫᱚ ᱵᱮᱥ ᱠᱚ ᱮᱱᱮᱡ ᱞᱮᱜᱼᱟ, ᱱᱟᱨᱵᱷᱟᱥ ᱮᱱᱟ ᱠᱚ᱾ ᱩᱱᱤ ᱢᱟᱲᱟᱝ ᱮ ᱜᱳᱞ ᱦᱚᱪᱚ ᱠᱟᱫᱟ ᱪᱚ, ᱪᱤᱞᱤ ᱪᱚ ᱩᱱᱤ ᱫᱚᱥᱨᱟ ᱨᱤᱱᱤᱡ᱾ ᱦᱮᱸ᱾ ᱚᱱᱟ ᱢᱟᱲᱟᱝ ᱥᱚᱢᱚᱭ ᱜᱮ ᱞᱟᱹᱭᱟ, ᱡᱟᱦᱟᱸ ᱥᱮ ᱥᱮᱞᱮᱫᱚᱜ ᱜᱚᱱᱚᱝ ᱛᱟᱦᱮᱸ ᱠᱟᱱᱟ 1100 ᱴᱟᱠᱟ᱾ ᱵᱷᱤᱲ ᱠᱚᱫᱚ ᱵᱚᱲ ᱵᱷᱤᱲ ᱟᱠᱟᱱᱟ᱾ ᱛᱮᱦᱮᱧ ᱫᱚ ᱱᱟᱦᱟᱜ ᱟᱫᱷᱟᱨ ᱠᱟᱨᱰ ᱥᱤᱥᱴᱮᱢ ᱮᱱᱮᱡ ᱠᱟᱱᱟ ᱛᱟᱵᱚᱱ᱾ ᱥᱚᱨᱤ, ᱱᱚᱣᱟ ᱟᱫᱷᱟᱨ ᱠᱟᱨᱰ ᱯᱷᱩᱴᱵᱚᱞ ᱴᱩᱨᱱᱟᱢᱮᱱᱴ᱾ 5, जर्सी नंबर 5 क्या कर पाएंगे अपने साथी खिलाड़ी पास देने के प्रयास में। राइट डिफेंडर के लिए जर्सी नंबर 8, राइट फिर से अपने साथी खिलाड़ी तबले के लिए, सर चुट्टू के लिए, और चुट्टू लंबा किक मारने की कोशिश में, और ये हेडर, लांगो का खतरा, ये हेडर, दमदार डिफेंडर बिल्कुल चट्टान की तरह बॉल को रोकने में सक्षम हुए और बॉल चली सीमा रेखा से बाहर और फिर से गोल किक का, सॉरी, कॉर्नर किक का सुनहरा मौका मिलता हुआ। शूट आउट करने के लिए तैयार है छोटू। छोटू टीम का सबसे फुर्तीला खिलाड़ी और ये लंबा किक और फिर से बहलदा के खिलाड़ी और ये छोटू क्या कर पाएंगे छोटू और पीछे बहलदा और दमदार ᱱᱚᱣᱟ ᱢᱮᱪ ᱢᱟ ᱪᱟᱹᱞᱩ ᱟᱠᱟᱱᱟ, ᱢᱮᱱᱠᱷᱟᱱ ᱜᱳᱞ ᱪᱟᱱᱥ ᱨᱮ ᱫᱟᱢᱫᱟᱨ ᱥᱚᱴ ᱛᱟᱦᱮᱸ ᱠᱟᱱᱟ, ᱢᱮᱱᱠᱷᱟᱱ ᱜᱳᱞ ᱯᱳᱥᱴ ᱨᱮ ᱵᱚᱞ ᱵᱟᱝ ᱡᱷᱟᱹᱞᱤ ᱟᱠᱟᱱᱟ᱾ ᱡᱩᱫᱤ ᱜᱳᱞ ᱯᱳᱥᱴ ᱨᱮ ᱫᱟᱲᱟᱣ ᱜᱮ ᱢᱤᱫᱴᱤᱡ ᱵᱷᱟᱹᱜᱤ ᱜᱳᱞ ᱥᱚᱝᱠᱮᱛ ᱱᱟᱝ ᱦᱩᱭ ᱥᱮ ᱱᱟᱝ ᱦᱩᱭ ᱠᱚᱜᱼᱟ ᱴᱤᱢ ᱞᱟᱹᱜᱤᱫ ᱛᱮ᱾ ᱚᱱᱠᱟ ᱜᱮ ᱥᱟᱯᱲᱟᱣ ᱨᱮ ᱛᱟᱦᱮᱱᱟ ᱫᱚᱥᱟᱨ ᱢᱮᱪ ᱠᱩᱞᱜᱤ ᱵᱚᱱᱟᱢ CSM ᱛᱮᱛᱲᱟ᱾ ᱢᱮᱱᱠᱷᱟᱱ ᱜᱳᱞᱠᱤᱯᱟᱨ ᱱᱟᱯᱟᱭ ᱞᱟᱢᱵᱟ ᱠᱤᱠ ᱠᱤᱠ ᱠᱟᱫᱟ ᱜᱳᱞᱠᱤᱯᱟᱨ ᱞᱟᱞᱩ᱾ ᱞᱟᱞᱩ ᱞᱟᱹᱜᱤᱫ ᱛᱮ ᱱᱟᱯᱟᱭ ᱠᱩᱨᱩᱢᱩᱴᱩ ᱠᱤᱱ ᱪᱷᱩᱴᱟᱹᱣ ᱟᱠᱟᱱᱟ᱾ ᱟᱨ ᱵᱚᱞ ᱠᱤᱱ ᱟᱣᱩᱴ ᱟᱠᱟᱫ ᱰᱤᱯᱷᱮᱱᱰᱟᱨ ᱵᱚᱞ ᱠᱞᱤᱭᱟᱨ ᱟᱠᱟᱫ ᱠᱤᱱ᱾ ᱟᱨ ᱢᱤᱫᱴᱮᱱ बेहतरीन, ये कमाल का मुकाबला है, लेकिन अभी तक गोल हुआ नहीं है। कब होगा गोल, ये सभी दर्शक के मन में गूंज रही है। गोल की तलाश में दोनों ही टीम, यानी कि अपनी लक्ष्य को प्राप्त करने के लिए ताबड़तोड़ प्रयास कर रहे हैं। फिर से लालू बॉल को रोकने में नाकामयाब रहे और डिफेंडर की ᱜᱨᱟᱣᱩᱱᱰ ᱯᱟᱥ ᱢᱮᱱᱠᱷᱟᱱ ᱰᱤᱯᱷᱮᱱᱰᱟᱨ ᱵᱚᱞ ᱠᱞᱤᱭᱟᱨ ᱥᱟᱠᱟ, ᱱᱟᱯᱟᱭ ᱨᱤᱞᱤᱡᱽ, ᱠᱷᱟᱛᱨᱟ ᱱᱟᱝ ᱛᱷᱨᱳ ᱤᱱ ᱦᱩᱭ ᱟᱠᱟᱱᱟ᱾ ᱛᱷᱨᱳ ᱤᱱ ᱥᱟᱶᱛᱮ ᱵᱚᱞ ᱠᱚ ᱧᱟᱢ ᱟᱠᱟᱫᱟ ᱵᱚᱦᱚᱲᱫᱟ ᱠᱚᱲᱟ ᱠᱚ᱾ ᱟᱨ ᱵᱚᱦᱚᱲᱫᱟ ᱡᱟᱭᱜᱟ ᱨᱮ ᱵᱮᱠ ᱯᱟᱥ ᱦᱩᱭ ᱟᱠᱟᱱᱟ ᱵᱚᱦᱚᱲᱫᱟ ᱯᱟᱦᱴᱟ ᱥᱮᱫ ᱠᱷᱚᱱ, ᱟᱹᱰᱤ ᱱᱟᱯᱟᱭ᱾ ᱩᱱᱟᱹᱜ ᱫᱚᱢᱫᱟᱨ ᱥᱚᱴ ᱦᱩᱭ ᱟᱠᱟᱱᱟ ᱱᱚᱣᱟ ᱨᱮ ᱫᱷᱟᱨᱢᱟ ᱞᱟᱹᱜᱤᱫ ᱛᱮ᱾ ᱟᱨ ᱫᱷᱟᱨᱢᱟ ᱢᱤᱫᱴᱤᱡ ᱢᱮᱥᱮᱡᱽ ᱜᱳᱞᱠᱤᱯᱟᱨ ᱠᱟᱱᱟ ᱠᱤᱱ, ᱮᱠᱟᱞ ᱛᱤ ᱪᱩᱯᱩᱫ ᱨᱮ ᱵᱚᱞ ᱦᱮᱡ ᱞᱮᱠᱷᱟᱱ ᱯᱩᱪᱩᱡ ᱜᱮ ᱵᱟᱝ ᱠᱤᱱ ᱯᱩᱪᱩᱡ ᱫᱟᱲᱮ᱾ ᱡᱚᱵᱚᱨᱫᱚᱥᱛ ᱢᱤᱫᱴᱤᱡ ᱡᱳᱥ ᱟᱨ ᱡᱟᱞᱣᱟ ᱛᱟᱹᱠᱤᱱ ᱢᱮᱱᱟᱜᱼᱟ᱾ करने को मिलेगा। खिलाड़ी कभी आता में जीतता है या तो सीखता है। जहाँ पर हर सर झुक जाता है उसे मंदिर कहते हैं, जहाँ पर हर सर झुक जाता है उसे मंदिर कहते हैं, और हार कर जीतने वाले को बाजीगर कहते हैं। और इसीलिए दोनों ही टीम एक दूसरे के साथ मैच के लिए चलेंगे। टीम CSZM तेतरा बनाम कुलगी। टीम कुलगी बनाम CSZM तेतरा।